ᱜᱟᱛᱮ ᱨᱮ ᱢᱚᱱ ᱡᱩᱨᱤ ᱨᱮ, ᱫᱮᱞᱟ ᱥᱮ ᱠᱟᱫᱟᱢ ᱡᱷᱟᱨᱱᱟ ᱨᱮ᱾ ᱵᱚᱛᱚᱨ ᱦᱤᱡᱩᱜᱼᱟ, ᱱᱟᱥᱮ ᱞᱟᱡᱟᱣ ᱵᱩᱡᱷᱟᱹᱜᱼᱟ, ᱯᱳᱭᱞᱳ ᱡᱩᱣᱟᱹᱱ ᱵᱮᱲᱟ ᱨᱮ, ᱦᱚᱸ, ᱯᱳᱭᱞᱳ ᱡᱩᱣᱟᱹᱱ ᱵᱮᱲᱟ ᱨᱮ᱾ ᱱᱚᱣᱟ ᱜᱮ ᱥᱟᱹᱜᱩᱱ ᱵᱮᱲᱟ, ᱟᱞᱟᱝ ᱞᱟᱹᱜᱤᱫ ᱢᱮᱱᱟᱜ ᱱᱤᱡᱷᱩᱢ ᱱᱤᱪᱚᱞ ᱵᱮᱲᱟ, ᱥᱩᱨ ᱛᱮ ᱱᱟᱥᱮ ᱫᱮᱞᱟ᱾ ᱵᱟᱞᱮ ᱵᱟᱹᱲᱤᱡᱟ ᱵᱟᱦᱟ᱾ ᱛᱚ ᱡᱚᱦᱟᱨ ᱜᱮ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ, ᱥᱟᱫᱮᱢ ᱢᱚᱡᱽ ᱜᱮ ᱢᱮᱱᱟᱜ ᱯᱮᱭᱟ, ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱢᱚᱡᱽ ᱢᱤᱫᱴᱮᱱ ᱥᱟᱱᱛᱟᱲᱤ ᱵᱷᱤᱰᱤᱭᱳ ᱦᱮᱡ ᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱯᱷᱤᱞᱦᱟᱞ ᱱᱤᱛᱚᱜ ᱫᱚ ᱯᱨᱳᱢᱳ ᱵᱷᱤᱰᱤᱭᱳ ᱦᱮᱡ ᱠᱟᱱᱟ, ᱛᱚ ᱚᱱᱟᱜᱮ ᱛᱮᱦᱮᱧᱟᱜ ᱵᱷᱤᱰᱤᱭᱳ ᱫᱚᱵᱚᱱ ᱜᱟᱞᱢᱟᱨᱟᱣᱟ᱾ ᱛᱚ ᱮᱦᱚᱵ ᱠᱷᱚᱱ ᱢᱩᱪᱟᱹᱫ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱫᱮᱞᱟ ᱛᱚᱵᱮ ᱱᱟᱥᱮ ᱵᱷᱤᱰᱤᱭᱳ ᱜᱮᱵᱚᱱ ᱧᱮᱞ ᱜᱮ, ᱟᱨ ᱪᱮᱫ ᱪᱮᱱᱮᱞ ᱠᱚ ᱨᱤᱞᱤᱡᱟ ᱯᱩᱨᱟᱹ ᱰᱤᱴᱮᱞᱥ ᱛᱮᱧ ᱞᱟᱹᱭ ᱟᱵᱚᱱ ᱠᱟᱱ ᱛᱟᱵᱚᱱᱟ᱾ ᱵᱩᱡᱷᱟᱹᱜᱼᱟ ᱯᱳᱭᱞᱳ ᱡᱩᱣᱟᱹᱱ ᱵᱮᱲᱟ ᱨᱮ, ᱦᱚᱸ, ᱯᱳᱭᱞᱳ ᱡᱩᱣᱟᱹᱱ ᱵᱮᱲᱟ ᱨᱮ᱾ ᱱᱚᱣᱟ ᱜᱮ ᱥᱟᱹᱜᱩᱱ ᱵᱮᱲᱟ, ᱟᱞᱟᱝ ᱞᱟᱹᱜᱤᱫ ᱢᱮᱱᱟᱜ ᱱᱤᱡᱷᱩᱢ ᱱᱤᱪᱚᱞ ᱵᱮᱲᱟ, ᱥᱩᱨ ᱛᱮ ᱱᱟᱥᱮ ᱫᱮᱞᱟ᱾ ᱵᱟᱞᱮ ᱵᱟᱹᱲᱤᱡᱟ ᱵᱟᱦᱟ ᱨᱟᱥᱟᱢ ᱪᱮᱯᱮᱡᱟ, ᱯᱳᱭᱞᱳ ᱡᱩᱣᱟᱹᱱ ᱵᱮᱲᱟ ᱨᱮ, ᱦᱟᱸ, ᱯᱳᱭᱞᱳ ᱡᱩᱣᱟᱹᱱ ᱵᱮᱲᱟ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱷᱩᱢᱠᱟ ᱜᱮ ᱠᱟᱱᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫ ᱛᱟᱦᱮᱱᱟ ᱜᱟᱛᱮ ᱨᱮ᱾ ᱥᱤᱝᱜᱟᱨ ᱞᱮᱠᱟᱭ ᱠᱟᱹᱢᱤ ᱠᱟᱫ ᱛᱟᱦᱮᱱᱟ ᱨᱟᱡᱩ ᱥᱤᱝ ᱥᱟᱶᱛᱮ ᱪᱟᱢᱯᱟ ᱨᱟᱱᱤ ᱦᱮᱢᱵᱨᱚᱢ᱾ ᱛᱚ ᱜᱟᱛᱮ ᱠᱚ, ᱱᱩᱠᱤᱱ ᱵᱟᱨ ᱦᱚᱲ ᱠᱤᱱ ᱥᱮᱨᱮᱧ ᱠᱟᱫᱟ, ᱡᱟᱦᱟᱸ ᱫᱚ ᱟᱹᱰᱤ ᱡᱷᱩᱢᱠᱟᱣ ᱜᱮ ᱱᱤᱭᱟᱹ ᱥᱮᱨᱮᱧ ᱟᱸᱡᱚᱢᱮᱱ ᱛᱟᱵᱚᱱᱟ᱾ ᱛᱚ ᱱᱩᱠᱤᱱ ᱜᱮ ᱵᱟᱱᱟ ᱦᱚᱲ ᱠᱤᱱ ᱥᱮᱨᱮᱧ ᱠᱟᱫᱟ, ᱡᱟᱦᱟᱸ ᱫᱚ ᱨᱟᱡᱩ ᱥᱤᱝ ᱥᱟᱶᱛᱮ ᱪᱟᱢᱯᱟ ᱨᱟᱱᱤ ᱦᱮᱢᱵᱨᱚᱢ᱾ ᱟᱨ ᱞᱤᱨᱤᱠᱥ ᱫᱚ ᱥᱟᱡᱟᱣ ᱠᱟᱫ ᱛᱟᱵᱚᱱᱟ ᱡᱟᱦᱟᱸ ᱫᱚ ᱯᱨᱚᱫᱤᱯ ᱯᱩᱨᱴᱤ ᱠᱟᱱᱟᱭ, ᱟᱨ ᱢᱤᱭᱩᱡᱤᱠ ᱞᱮᱵᱮᱞ ᱫᱚ ᱠᱟᱱᱟ ᱨᱟᱡᱩ ᱥᱤᱝ ᱜᱮ᱾ ᱛᱟ ᱥᱟᱶᱛᱮ ᱱᱤᱭᱟᱹ ᱫᱚ ᱦᱤᱨᱳ ᱟᱨ ᱦᱤᱨᱳᱭᱤᱱ ᱜᱮ ᱠᱟᱹᱢᱤ ᱠᱟᱫ ᱛᱟᱵᱚᱱᱟ ᱨᱟᱠᱮᱥ ᱦᱟᱸᱥᱫᱟ ᱥᱟᱶᱛᱮ ᱥᱚᱵᱱᱚᱢ ᱴᱩᱰᱩ᱾ ᱛᱚ ᱜᱟᱛᱮ ᱠᱚ, ᱱᱩᱠᱤᱱ ᱫᱚ ᱵᱟᱨᱭᱟ ᱠᱤᱱ ᱡᱟᱦᱟᱸ ᱫᱚ ᱱᱤᱭᱟᱹ ᱨᱮᱠᱤᱱ ᱟᱨᱴᱤᱥᱴ ᱞᱮᱠᱟ ᱠᱤᱱ ᱠᱟᱹᱢᱤ ᱠᱟᱫ ᱛᱟᱵᱚᱱᱟ, ᱡᱟᱦᱟᱸ ᱫᱚ ᱨᱟᱠᱮᱥ ᱦᱟᱸᱥᱫᱟ ᱥᱟᱶᱛᱮ ᱥᱚᱵᱱᱚᱢ ᱴᱩᱰᱩ ᱛᱟᱹᱠᱤᱱ᱾ ᱯᱳᱭᱞᱳ ᱡᱩᱣᱟᱹᱱ ᱵᱮᱲᱟ ᱨᱮ, ᱦᱟᱸ, ᱯᱳᱭᱞᱳ ᱡᱩᱣᱟᱹᱱ ᱵᱮᱲᱟ ᱨᱮ᱾ ᱛᱚ ᱜᱟᱛᱮ ᱠᱚ, ᱰᱟᱭᱨᱮᱠᱴᱚᱨ ᱞᱮᱠᱟᱛᱮ ᱢᱮᱱᱟᱭ ᱛᱟᱵᱚᱱᱟ ᱟᱜᱮᱥᱴᱤᱱ ᱦᱟᱸᱥᱫᱟ, ᱥᱟᱶᱛᱮ ᱯᱨᱚᱰᱟᱠᱥᱚᱱ ᱞᱮᱠᱟᱛᱮ ᱯᱚᱭᱥᱟ ᱴᱟᱠᱟᱭ ᱠᱷᱚᱨᱪᱟ ᱠᱟᱫᱟ ᱞᱩᱠᱟᱥ ᱢᱩᱨᱢᱩ ᱠᱟᱱᱟᱭ, ᱟᱨ ᱰᱚᱵ ᱠᱟᱫ ᱛᱟᱵᱚᱱᱟ ᱩᱱᱤ ᱫᱚ ᱯᱨᱮᱱᱟᱞ ᱦᱮᱢᱵᱨᱚᱢ, ᱥᱟᱶᱛᱮ ᱮᱰᱤᱴ ᱠᱟᱫ ᱛᱟᱵᱚᱱᱟ ᱯᱨᱮᱱᱟᱞ ᱦᱮᱢᱵᱨᱚᱢ ᱜᱮ, ᱟᱨ ᱯᱟᱵᱽᱞᱤᱥᱤᱴᱤ ᱰᱤᱡᱟᱭᱤᱱ ᱠᱟᱫ ᱛᱟᱵᱚᱱᱟ ᱩᱱᱤ ᱫᱚ ᱥᱠᱟᱭᱞᱟᱭᱤᱱ GFX studio ᱥᱮᱫ ᱠᱷᱚᱡ᱾ ᱛᱚ ᱟᱹᱰᱤ ᱢᱚᱡᱽ ᱜᱮ ᱪᱤᱠᱟᱹᱣ ᱟᱠᱟᱫ ᱛᱟᱵᱚᱱᱟ᱾ ᱥᱟᱶᱛᱮ ᱵᱮᱱᱟᱨ ᱫᱚᱭ ᱵᱮᱱᱟᱣ ᱟᱠᱟᱫ ᱛᱟᱵᱚᱱᱟ ᱢᱩᱨᱢᱩ ᱞᱩᱠᱟᱥ ᱮᱱᱴᱟᱨᱴᱮᱱᱢᱮᱱᱴ, ᱟᱨ ᱢᱤᱭᱩᱡᱤᱠ ᱞᱮᱵᱮᱞ ᱫᱚ ᱠᱟᱱ ᱛᱟᱵᱚᱱᱟ ᱢᱩᱨᱢᱩ ᱞᱩᱠᱟᱥ ᱮᱱᱴᱟᱨᱴᱮᱱᱢᱮᱱᱴ ᱜᱮ᱾ ᱛᱚ ᱜᱟᱛᱮ ᱠᱚ, ᱱᱤᱭᱟᱹ ᱫᱚ ᱯᱷᱩᱞ ᱵᱷᱤᱰᱤᱭᱳ ᱦᱚᱸᱠᱚ ᱨᱤᱞᱤᱡᱽ ᱛᱟᱵᱚᱱᱟ᱾ ᱯᱷᱤᱞᱦᱟᱞ ᱫᱚ ᱱᱤᱭᱟᱹ ᱯᱨᱳᱢᱳ ᱵᱷᱤᱰᱤᱭᱳ ᱠᱚ ᱨᱤᱞᱤᱡᱽ ᱠᱟᱫ ᱛᱟᱵᱚᱱᱟ, ᱡᱟᱦᱟᱸ ᱫᱚ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ ᱢᱩᱨᱢᱩ ᱞᱳᱠᱟᱥ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ, ᱡᱟᱦᱟᱸ ᱫᱚ ᱟᱹᱰᱤ ᱡᱚᱢᱠᱟᱣ ᱜᱮ ᱱᱤᱭᱟᱹ ᱵᱷᱤᱰᱤᱭᱳ ᱠᱚᱭ ᱵᱮᱱᱟᱣ ᱵᱟᱲᱟᱭᱮᱫ ᱠᱟᱱ ᱛᱟᱵᱚᱱᱟ᱾ ᱛᱚ ᱯᱷᱩᱞ ᱵᱷᱤᱰᱤᱭᱳ ᱵᱚᱱ ᱧᱮᱞ ᱛᱟᱵᱚᱱᱟ ᱦᱟᱸᱜ, ᱟᱹᱰᱤ ᱞᱚᱜᱚᱱ ᱜᱮ ᱯᱷᱩᱞ ᱵᱷᱤᱰᱤᱭᱳ ᱦᱤᱡᱩᱜ ᱛᱟᱵᱚᱱᱟ ᱦᱟᱸᱜ᱾ ᱛᱚ ᱯᱷᱤᱞᱦᱟᱞ ᱫᱚ ᱱᱤᱛᱚᱜ ᱯᱨᱳᱢᱳ ᱵᱷᱤᱰᱤᱭᱳ ᱨᱤᱞᱤᱡᱽ ᱠᱟᱱᱟ᱾ ᱛᱚ ᱪᱟᱞᱟᱜ ᱛᱟᱵᱚᱱ ᱯᱮ ᱢᱩᱨᱢᱩ ᱞᱳᱠᱟᱥ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱟᱨ ᱧᱮᱞ ᱛᱟᱵᱚᱱ ᱯᱮ ᱟᱨ ᱯᱷᱟᱭᱫᱟ ᱩᱴᱷᱟᱹᱣ ᱛᱟᱵᱚᱱ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ I hope ᱛᱮᱦᱮᱧᱟᱜ ᱵᱷᱤᱰᱤᱭᱳ ᱡᱟᱦᱟᱱᱟᱜ ᱨᱤᱡᱮᱱ ᱛᱮᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟᱵᱚᱱ ᱯᱮ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾ ᱠᱟᱫᱟᱢ ᱡᱷᱟᱨᱱᱟ ᱨᱮ᱾ ᱵᱚᱛᱚᱨ ᱦᱤᱡᱩᱜᱼᱟ, ᱱᱟᱥᱮ ᱞᱟᱡᱟᱣ ᱵᱩᱡᱷᱟᱹᱜᱼᱟ, ᱯᱳᱭᱞᱳ ᱡᱩᱣᱟᱹᱱ ᱵᱮᱲᱟ ᱨᱮ, ᱯᱳᱭᱞᱳ ᱡᱩᱣᱟᱹᱱ ᱵᱮᱲᱟ ᱨᱮ᱾ ᱱᱚᱣᱟ ᱜᱮ ᱥᱟᱹᱜᱩᱱ ᱵᱮᱲᱟ, ᱟᱞᱟᱝ ᱞᱟᱹᱜᱤᱫ ᱢᱮᱱᱟᱜ ᱱᱤᱡᱷᱩᱢ ᱱᱤᱪᱚᱞ ᱵᱮᱲᱟ, ᱥᱩᱨ ᱛᱮ ᱱᱟᱥᱮ ᱫᱮᱞᱟ᱾ ᱵᱟᱞᱮᱢ ᱵᱟᱹᱲᱤᱡᱟ,